बहुत बड़ा नाम फुटबॉल के जगत में। ᱥᱟᱱᱟᱢ ᱠᱚᱜᱮ ᱡᱚᱦᱟᱨ ᱜᱮ ᱛᱟᱵᱚᱱ, ᱟᱨ ᱛᱮᱦᱮᱧᱟᱜ ᱱᱚᱣᱟ ᱵᱷᱤᱰᱤᱭᱳ ᱨᱮ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ 23 ᱛᱟᱹᱨᱤᱠᱷ ᱠᱟᱱᱟ ᱛᱟᱵᱚᱱ, ᱢᱮᱱᱫᱚ ᱱᱟᱦᱟᱜ ᱟᱜᱟᱢᱯᱩᱨ ᱯᱷᱩᱴᱵᱚᱞ ᱴᱩᱨᱱᱟᱢᱮᱱᱴ ᱯᱷᱟᱭᱱᱮᱞ ᱢᱟᱦᱟ ᱫᱤᱱ ᱠᱟᱱᱟ ᱱᱟᱦᱟᱜ᱾ ᱟᱨ ᱴᱟᱭᱤᱢ ᱫᱚ ᱱᱟᱦᱟᱜ ᱱᱤᱛᱚᱜ ᱫᱚ ᱥᱟᱰᱮ ᱠᱟᱱᱟ 11ᱴᱟ, ᱟᱨ ᱟᱞᱮᱭᱟᱜ ᱠᱤᱝᱯᱷᱤᱥᱚᱨ ᱴᱤᱢᱟᱜ ᱢᱮᱪ ᱫᱚ ᱱᱟᱦᱟᱜ ᱢᱮᱱᱟᱜᱼᱟ ᱛᱟᱵᱚᱱ 12:30 ᱵᱟᱡᱮ ᱯᱟᱠᱷᱟ ᱯᱟᱠᱷᱤ ᱱᱟᱦᱟᱜ᱾ ᱟᱫᱚ ᱱᱤᱛᱚᱜ ᱫᱚ ᱱᱟᱦᱟᱜ ᱪᱷᱟᱫᱽ ᱪᱮᱛᱟᱱ ᱥᱮᱫ ᱨᱮ ᱢᱤᱱᱟᱹᱧᱟ, ᱡᱟᱦᱟᱸ ᱨᱮᱞᱮ ᱵᱟᱥᱟ ᱰᱮᱨᱟ ᱟᱠᱟᱱᱟ, ᱚᱱᱟ ᱪᱷᱟᱫᱽ ᱪᱮᱛᱟᱱ ᱨᱮ ᱢᱤᱱᱟᱹᱧᱟ ᱛᱟᱵᱚᱱ᱾ ᱟᱞᱮ ᱦᱚᱸ ᱱᱟᱦᱟᱜ ᱵᱟᱹᱭ ᱵᱟᱹᱭ ᱛᱮ ᱥᱟᱡᱟᱣ ᱥᱟᱯᱲᱟᱣ ᱠᱟᱛᱮ ᱱᱟᱦᱟᱜ ᱞᱮ ᱚᱰᱚᱠᱚᱜᱼᱟ᱾ ᱟᱨ ᱤᱧ ᱫᱚ ᱱᱟᱦᱟᱜ ᱵᱟᱹᱧ ᱠᱷᱮᱞᱟ ᱛᱟᱵᱚᱱ, ᱤᱧᱟᱹᱜ ᱢᱟ ᱚᱱᱮ ᱚᱱᱠᱟ ᱤᱱᱡᱩᱨᱤ ᱫᱩᱠ ᱨᱮᱱᱟᱜ ᱠᱟᱛᱷᱟ, ᱩᱱᱟᱹᱜ ᱜᱮᱫᱟᱨᱤᱝ ᱯᱷᱩᱴᱵᱚᱞ ᱴᱩᱨᱱᱟᱢᱮᱱᱴ, ᱩᱱᱟᱹᱜ ᱯᱟᱵᱽᱞᱤᱠ ᱫᱩᱞᱟᱹᱲ ᱥᱟᱯᱳᱨᱴ ᱠᱚ ᱮᱢ ᱪᱟᱞᱮᱫᱼᱟ, ᱟᱨ ᱤᱧ ᱱᱚᱝᱠᱟᱱ ᱜᱮᱫᱟᱨᱤᱝ ᱴᱩᱨᱱᱟᱢᱮᱱᱴ ᱨᱮ ᱤᱧ ᱵᱟᱹᱧ ᱠᱷᱮᱞ ᱫᱟᱲᱮᱭᱟᱜ ᱠᱟᱱᱟ, ᱟᱹᱰᱤ ᱫᱩᱠᱤᱧ ᱵᱩᱡᱷᱟᱹᱣᱮᱫ ᱱᱚᱣᱟ ᱤᱱᱡᱩᱨᱤ ᱠᱷᱟᱹᱛᱤᱨ ᱛᱮ ᱛᱟᱵᱚᱱ᱾ ᱟᱫᱚ ᱤᱱᱡᱩᱨᱤ ᱠᱚᱜᱮ ᱵᱮᱥ ᱵᱟᱲᱟ ᱠᱟᱛᱮᱫ, ᱯᱩᱨᱟᱹ ᱯᱷᱤᱴ ᱵᱟᱲᱟ ᱠᱟᱛᱮᱫ ᱜᱮ ᱱᱟᱦᱟᱜ ᱠᱷᱮᱞ ᱦᱩᱭᱩᱜᱼᱟ ᱛᱟᱵᱚᱱ᱾ ᱟᱨ ᱦᱚᱞᱟ ᱫᱚ ᱯᱟᱵᱽᱞᱤᱠᱟᱜ ᱰᱤᱢᱟᱱᱰ ᱛᱟᱦᱮᱸ ᱞᱮᱱᱟ ᱡᱮ ᱱᱤᱦᱟᱹᱛᱤ ᱜᱚᱲᱟ ᱵᱷᱤᱛᱟᱹᱨ ᱵᱚᱞᱚᱱ ᱢᱮ, ᱟᱞᱮ ᱞᱮ ᱧᱮᱞ ᱧᱚᱜ ᱢᱮᱭᱟ᱾ ᱮᱱᱠᱷᱟᱱ ᱚᱱᱟ ᱦᱤᱥᱟᱹᱵ ᱛᱮ ᱱᱟᱦᱟᱜ ᱟᱥᱟ ᱯᱩᱨᱟᱹ ᱵᱟᱠᱷᱨᱟ ᱤᱧ ᱦᱚᱞᱟ ᱫᱚ ᱢᱩᱪᱟᱹᱫ ᱢᱩᱪᱟᱹᱫ 1-2 ᱢᱤᱱᱤᱴ ᱤᱧ ᱵᱚᱞᱚᱭᱮᱱᱟ ᱛᱟᱵᱚᱱ, ᱟᱨ ᱡᱟᱦᱟᱸ ᱜᱚᱨᱚᱡᱽ ᱫᱩᱞᱟᱹᱲ ᱠᱚ ᱮᱢ ᱪᱟᱞᱮᱜᱼᱟ ᱛᱟᱵᱚᱱ, ᱮᱱᱠᱷᱟᱱ ᱩᱱᱠᱩ ᱟᱥᱟ ᱢᱚᱱᱮ ᱦᱚᱸ ᱵᱟᱝ ᱯᱩᱨᱩᱱ ᱞᱮᱠᱷᱟᱱ ᱤᱧ ᱦᱚᱸ ᱠᱩᱥᱤ ᱵᱟᱹᱧ ᱵᱩᱡᱷᱟᱹᱣᱟ᱾ ᱚᱱᱟ ᱦᱤᱥᱟᱹᱵ ᱛᱮ ᱱᱟᱦᱟᱜ ᱦᱚᱞᱟ ᱫᱚ ᱵᱚᱞᱚᱭᱮᱱᱟᱹᱧ᱾ ᱟᱫᱚ ᱠᱚ ᱢᱤᱛᱟᱹᱧ ᱠᱟᱱᱟ, "ᱠᱷᱮᱞ ᱫᱚ ᱟᱞᱚᱢ ᱠᱷᱮᱞ ᱨᱮᱦᱚᱸ, ᱠᱷᱟᱹᱞᱤ ᱜᱚᱰᱟ ᱜᱮ ᱵᱚᱞᱚ ᱧᱚᱜᱚᱜ ᱢᱮ, ᱠᱷᱟᱹᱞᱤ ᱛᱤᱸᱜᱩ ᱜᱮ ᱛᱤᱸᱜᱩ ᱧᱚᱜ ᱠᱚᱜ ᱢᱮ᱾" ᱟᱫᱚ ᱦᱚᱞᱟ ᱛᱟᱵᱚᱱ ᱜᱚᱰᱟ ᱨᱮ ᱤᱧ ᱥᱩᱨ ᱛᱮ ᱵᱚᱞ ᱦᱤᱡᱩᱜ ᱠᱷᱟᱱ ᱢᱟ ᱤᱱᱟᱹᱜ ᱢᱟ ᱫᱟᱹᱲ ᱢᱟ ᱯᱟᱲᱟᱜ ᱜᱮᱭᱟ, ᱮᱱᱠᱷᱟᱱ ᱤᱧ ᱫᱟᱹᱲ ᱧᱚᱜ ᱠᱮᱜᱼᱟ ᱛᱟᱵᱚᱱ, ᱟᱫᱚ ᱦᱟᱹᱥᱩ ᱧᱚᱜ ᱤᱧ ᱠᱟᱱ ᱜᱮᱭᱟ ᱛᱮᱦᱮᱧ᱾ ᱟᱫᱚᱧ ᱢᱮᱱᱟ ᱯᱩᱨᱟᱹ ᱯᱩᱨᱤ ᱯᱷᱤᱴ ᱠᱟᱛᱮᱫ ᱩᱛᱟᱹᱨ ᱜᱮ ᱠᱷᱮᱞ ᱦᱩᱭᱩᱜᱼᱟ, ᱵᱟᱠᱷᱟᱱ ᱱᱚᱝᱠᱟ ᱞᱟᱡᱟᱣ ᱯᱟᱲᱟ ᱟᱨᱦᱚᱸ ᱵᱟᱡᱟᱣᱟ, ᱵᱟᱠᱷᱟᱱ ᱟᱨᱦᱚᱸ ᱡᱟᱦᱟᱸ ᱛᱤᱱᱟᱹᱜ ᱫᱤᱱᱤᱧ ᱨᱮᱥᱴ ᱠᱮᱜᱼᱟ ᱟᱨᱦᱚᱸ ᱚᱱᱟ ᱠᱷᱚᱱᱟᱜ ᱟᱨᱦᱚᱸ ᱡᱟᱹᱥᱛᱤ ᱫᱤᱱ ᱨᱮᱥᱴ ᱯᱟᱲᱟᱣᱟᱹᱧᱟ᱾ ᱟᱫᱚᱧ ᱢᱮᱱᱟ ᱯᱩᱨᱟᱹ ᱯᱷᱤᱴ ᱠᱟᱛᱮᱫ ᱜᱮ ᱠᱷᱮᱞ ᱦᱩᱭᱩᱜᱼᱟ ᱛᱟᱵᱚᱱ, ᱪᱮᱫᱟᱜ ᱥᱮ ᱴᱩᱨᱱᱟᱢᱮᱱᱴ ᱠᱚᱦᱚᱸ ᱟᱨᱦᱚᱸ ᱟᱹᱰᱤ ᱜᱟᱱ ᱜᱮ ᱢᱮᱱᱟᱜᱼᱟ᱾ ᱵᱚᱞ ᱢᱟᱱᱮ ᱦᱚᱲᱢᱚ ᱵᱮᱥ ᱡᱩᱫᱤ ᱛᱟᱦᱮᱱᱟ ᱮᱱᱠᱷᱟᱱ ᱟᱨᱦᱚᱸ ᱵᱚᱦᱩᱛ ᱮᱢ ᱠᱷᱮᱞᱟ᱾ ᱟᱫᱚ ᱚᱱᱟ ᱦᱤᱥᱟᱹᱵ ᱛᱮ ᱱᱟᱦᱟᱜ ᱤᱧ ᱫᱚ ᱵᱟᱹᱧ ᱠᱷᱮᱞᱟ ᱛᱟᱵᱚᱱ ᱛᱮᱦᱮᱧ ᱫᱚ᱾ ᱟᱫᱚ ᱪᱮᱫ ᱞᱮᱠᱟᱜ ᱠᱟᱱᱟ ᱱᱟᱦᱟᱜ ᱛᱟᱵᱚᱱ ᱢᱮᱪ ᱠᱚ, ᱚᱱᱟ ᱢᱟ ᱱᱟᱦᱟᱜ ᱵᱷᱤᱰᱤᱭᱳ ᱢᱟᱫᱽᱫᱷᱚᱢ ᱛᱤᱧ ᱵᱟᱲᱟᱭ ᱦᱚᱪᱚ ᱯᱮᱭᱟ᱾ ᱟᱨ ᱤᱱᱴᱟᱨᱮᱥᱴᱤᱝ ᱫᱷᱟᱨᱟ ᱱᱟᱦᱟᱜ ᱛᱮᱦᱮᱧᱟᱜ ᱵᱞᱚᱜ ᱵᱷᱤᱰᱤᱭᱳ ᱫᱚ ᱱᱟᱦᱟᱜ ᱦᱩᱭᱩᱜ ᱠᱟᱱᱟ, ᱪᱮᱫᱟᱜ ᱥᱮ ᱯᱷᱟᱭᱱᱮᱞ ᱢᱟᱦᱟ ᱫᱤᱱ ᱠᱟᱱᱟ ᱪᱮ᱾ ᱟᱫᱚ ᱱᱤᱛᱚᱜ ᱫᱚ ᱱᱟᱦᱟᱜ ᱪᱷᱟᱫᱽ ᱪᱮᱛᱟᱱ ᱥᱮᱫ ᱨᱮ ᱢᱮᱱᱟᱹᱧᱟ ᱛᱟᱵᱚᱱ, ᱨᱤᱞᱥ ᱠᱚᱞᱮ ᱵᱮᱱᱟᱣ ᱵᱟᱲᱟ ᱧᱚᱜᱟ, ᱠᱚᱲᱟ ᱠᱚᱠᱚ ᱢᱮᱱᱮᱫᱼᱟ ᱟᱫᱚ ᱜᱟᱱᱮᱜᱼᱟ᱾ ᱟᱨ ᱱᱤᱛᱚᱜ ᱡᱟᱦᱟᱸ ᱡᱟᱭᱜᱟ ᱨᱮ ᱱᱟᱦᱟᱜ ᱢᱮᱱᱟᱜ ᱞᱮᱭᱟ, ᱱᱚᱣᱟ ᱯᱨᱚᱯᱚᱨ ᱡᱟᱭᱜᱟ ᱢᱟ ᱱᱟᱦᱟᱜ ᱦᱩᱭᱩᱜ ᱠᱟᱱᱟ ᱛᱟᱵᱚᱱ ᱜᱟᱡᱚᱞ, ᱟᱨ ᱱᱮᱰᱮ ᱜᱮ ᱱᱟᱦᱟᱜ 1, 2, 3, 4, 5, 6, 7, 8᱾ 8 ᱫᱷᱟᱹᱵᱤᱡ ᱜᱮ ᱥᱴᱮᱯ ᱢᱮᱱᱟᱜᱼᱟ ᱥᱮ? ᱦᱮᱸ? ᱟᱫᱚ ᱱᱚᱝᱠᱟ᱾ ᱡᱟᱦᱟᱸ ᱜᱮ ᱱᱟᱜ ᱟᱹᱪᱩᱨ ᱦᱚᱸ ᱵᱟᱹᱧ ᱫᱟᱲᱮᱭᱟᱜᱼᱟ ᱰᱟᱸᱰᱟ᱾ ᱦᱳᱭ, ᱚᱱᱠᱟ ᱜᱮ ᱟᱹᱪᱩᱨ ᱦᱚᱸ᱾ ᱦᱳᱭ, ᱵᱟᱥ᱾ ᱦᱳᱭ᱾ ᱫᱟᱲᱮᱭᱟᱜ ᱠᱟᱱ ᱜᱮᱭᱟ᱾ ᱤᱧ ᱫᱚᱧ ᱫᱟᱲᱮᱭᱟᱜ ᱠᱟᱱ ᱜᱮᱭᱟ᱾ ᱦᱚᱪᱚ, ᱦᱚᱪᱚ, ᱦᱮᱸ? ᱦᱩᱭᱱᱟ ᱥᱮ? ᱢᱟᱲᱟᱝ ᱢᱟ᱾ ᱟᱫᱚ ᱧᱮᱞ ᱢᱮ᱾ ᱪᱚᱞᱚ, ᱢᱤᱫ ᱫᱷᱟᱣ᱾ ᱢᱤᱫ ᱫᱷᱟᱣ, ᱢᱤᱫ ᱫᱷᱟᱣ, ᱦᱮᱸ? ᱨᱮᱰᱤ᱾ ᱪᱚᱞᱚ᱾ ᱦᱮᱸ ᱥᱮ? ᱮᱠ, ᱫᱳ, ᱛᱤᱱ, ᱪᱚ, ᱱᱚᱣᱟ᱾ ᱟᱨ ᱛᱟᱵᱚᱱ ᱛᱮᱦᱮᱧ ᱦᱚᱸ ᱨᱩᱢ ᱨᱮᱜᱮ ᱥᱟᱡᱟᱣ ᱥᱟᱯᱲᱟᱣ ᱠᱟᱛᱮ ᱱᱟᱦᱟᱜ ᱚᱰᱚᱠᱚᱜ ᱪᱮᱛᱟᱱ ᱨᱮ ᱢᱮᱱᱟᱜ ᱞᱮᱭᱟ᱾ ᱴᱟᱭᱤᱢ ᱫᱚ ᱱᱟᱦᱟᱜ ᱥᱟᱰᱮᱭᱮᱱᱟ 12 ᱵᱟᱡᱮ ᱟᱨ ᱟᱞᱮᱭᱟᱜ ᱮᱱᱮᱡ ᱫᱚ ᱱᱟᱦᱟᱜ 12:30, 1 ᱵᱟᱡᱮ ᱯᱟᱠᱟ ᱯᱟᱠᱤ ᱱᱟᱦᱟᱜ ᱦᱩᱭᱩᱜᱼᱟ, ᱥᱮᱠᱮᱱᱰ ᱥᱮᱢᱤ ᱯᱷᱟᱭᱱᱟᱞ ᱱᱟᱦᱟᱜ ᱛᱟᱵᱚᱱ᱾ ᱟᱫᱚ ᱤᱧ ᱫᱚ ᱛᱮᱦᱮᱧ ᱦᱚᱸ ᱥᱟᱡᱟᱣ ᱥᱟᱯᱲᱟᱣ ᱠᱟᱹᱱᱟᱹᱧ, ᱟᱫᱚ ᱛᱮᱦᱮᱧ ᱫᱚ ᱱᱟᱦᱟᱜ ᱵᱟᱹᱧ ᱠᱷᱮᱞᱟ ᱛᱟᱵᱚᱱ᱾ ᱟᱫᱚ ᱛᱮᱦᱮᱧ ᱫᱚ ᱥᱟᱡᱟᱣ ᱥᱟᱯᱲᱟᱣ ᱠᱟᱛᱮ ᱢᱤᱛᱟᱹᱧ ᱠᱟᱱᱟ ᱠᱚ, "ᱜᱚᱰᱟ ᱥᱮᱱᱚᱜ ᱢᱮᱜᱮ, ᱢᱟᱨᱟᱝ ᱦᱚᱲᱟᱜ ᱠᱟᱛᱷᱟ ᱦᱚᱸ ᱵᱟᱢ ᱟᱸᱡᱚᱢ ᱠᱷᱟᱱ ᱵᱟᱭ ᱪᱮᱦᱨᱟᱜᱼᱟ᱾" ᱟᱫᱚ ᱛᱮᱦᱮᱧ ᱫᱚ ᱱᱟᱦᱟᱜ ᱵᱟᱹᱧ ᱠᱷᱮᱞᱟ, ᱟᱫᱚ ᱤᱧ ᱦᱚᱸ ᱥᱟᱡᱟᱣ ᱥᱟᱯᱲᱟᱣ ᱠᱟᱹᱱᱟᱹᱧ᱾ ᱠᱚᱲᱟ ᱠᱚ ᱱᱤᱛᱚᱜ ᱯᱩᱨᱟᱹ ᱥᱟᱡᱟᱣ ᱥᱟᱯᱲᱟᱣ ᱴᱷᱤᱠ ᱴᱷᱟᱠ ᱛᱮᱠᱚ ᱪᱷᱩᱴᱟᱹᱣ ᱠᱟᱱᱟ ᱛᱟᱵᱚᱱ, ᱠᱚᱢᱯᱞᱤᱴ ᱮᱱᱟ ᱯᱟᱞᱮᱱ᱾ ᱟᱨ ᱜᱟᱹᱰᱤ ᱛᱮᱜᱮ ᱱᱟᱦᱟᱜ ᱞᱮ ᱩᱴᱷᱟᱹᱣᱟ᱾ ᱟᱨ ᱮᱱᱟᱝ ᱢᱟ ᱛᱟᱦᱮᱸᱫ ᱯᱩᱨᱟᱹ ᱯᱟᱜᱚᱭᱮᱫᱼᱟ ᱛᱟᱦᱮᱸᱫ᱾ ᱮᱠᱪᱩᱭᱮᱞᱤ ᱤᱧ ᱛᱮᱦᱮᱧ ᱵᱷᱟᱹᱵᱤ ᱜᱚᱫ ᱞᱮᱫᱟᱹᱧ ᱢᱮᱱᱟ, ᱛᱮᱦᱮᱧ ᱱᱚᱝᱠᱟ ᱫᱟᱜ ᱡᱟᱹᱯᱩᱫ ᱛᱮᱫᱚ ᱠᱷᱮᱞ ᱫᱚ ᱵᱟᱭ ᱦᱩᱭᱩᱜᱼᱟ᱾ ᱟᱫᱚ ᱯᱩᱨᱟᱹᱯᱩᱨᱤ ᱯᱷᱟᱫᱟ ᱠᱮᱜᱼᱟ ᱛᱟᱵᱚᱱ ᱦᱟᱸᱜ, ᱥᱤᱛᱩᱝ ᱦᱚᱸᱭ ᱥᱤᱛᱩᱝ ᱧᱚᱜ ᱠᱮᱜᱼᱟ ᱱᱟᱦᱟᱜ᱾ ᱟᱫᱚ ᱠᱷᱮᱞ ᱠᱚᱫᱚ ᱦᱩᱭᱩᱜᱼᱟ, ᱯᱷᱟᱭᱱᱟᱞ ᱢᱟᱦᱟ ᱫᱤᱱ ᱱᱟᱦᱟᱜ ᱟᱹᱰᱤ ᱨᱚᱢᱚᱡᱽ ᱜᱮ ᱱᱟᱦᱟᱜ ᱦᱩᱭᱩᱜᱼᱟ᱾ ᱟᱨ ᱥᱟᱡᱟᱣ ᱥᱟᱯᱲᱟᱣ ᱠᱚ ᱯᱩᱨᱟᱹᱯᱩᱨᱤ ᱠᱚᱢᱯᱞᱤᱴ ᱩᱛᱟᱹᱨ ᱠᱮᱜᱼᱟ ᱠᱚ ᱠᱚᱲᱟ ᱠᱚ᱾ ᱟᱨ ᱱᱤᱛᱚᱜ ᱫᱚᱞᱮ ᱚᱰᱚᱠ ᱩᱛᱟᱹᱨᱚᱜ ᱠᱟᱱᱟ ᱛᱟᱵᱚᱱ᱾ ᱟᱨ ᱛᱮᱦᱮᱧᱟᱜ ᱫᱟᱜ ᱡᱟᱹᱯᱩᱫ ᱛᱮ ᱱᱚᱜᱼᱚ ᱱᱚᱝᱠᱟ ᱚᱵᱚᱥᱛᱟ ᱛᱟᱵᱚᱱ, ᱜᱟᱹᱰᱤ ᱦᱚᱸ ᱴᱷᱮᱞᱟ ᱠᱟᱛᱮ ᱚᱰᱚᱠ ᱦᱩᱭᱩᱜ ᱠᱟᱱᱟ᱾ ᱟᱨ ᱡᱚ ᱞᱮᱠᱟ ᱱᱚᱣᱟ ᱮᱴᱟᱜ ᱞᱮᱠᱟᱱ ᱦᱟᱥᱟ ᱠᱟᱱᱟ ᱛᱟᱵᱚᱱ, ᱫᱟᱜ ᱟᱠᱟᱫ ᱠᱷᱟᱱ ᱯᱩᱨᱟᱹ ᱤᱭᱟᱹ ᱠᱟᱱᱟ, ᱦᱟᱥᱟ ᱞᱟᱴᱷᱟᱜ ᱠᱟᱱᱟ᱾ ᱟᱨ ᱦᱚᱨ ᱦᱚᱸ ᱦᱩᱰᱤᱧ ᱜᱮᱭᱟ ᱛᱟᱵᱚᱱ, ᱟᱹᱰᱤ ᱢᱩᱥᱠᱤᱞ ᱡᱟᱞᱟ ᱜᱮᱢ ᱵᱩᱡᱷᱟᱹᱣᱟ᱾ ᱛᱟᱵᱚᱱ ᱥᱩᱱᱩᱢ ᱵᱤᱧ ᱠᱟᱱᱟᱭ, ᱟᱹᱰᱤ ᱵᱮᱥᱟᱭ ᱱᱩᱭ ᱫᱚ, ᱜᱮᱨ ᱟᱠᱟᱫ ᱢᱮᱠᱷᱟᱱᱮᱢ ᱜᱚᱡ ᱩᱛᱟᱹᱨᱚᱜᱼᱟ ᱱᱩᱭ ᱫᱚ᱾ ᱜᱟᱹᱰᱤ ᱫᱚ ᱱᱤᱛᱚᱜ ᱱᱟᱦᱟᱜ ᱞᱮ ᱴᱷᱮᱞᱟᱣᱮᱜᱼᱟ, ᱴᱷᱮᱞᱟᱣ, ᱤᱭᱟᱹ᱾ ᱭᱟᱦᱤ ᱦᱮ᱾ ᱥᱩᱱᱩᱢ ᱵᱤᱧ ᱠᱚᱯᱮ ᱧᱮᱞ ᱟᱠᱟᱫ ᱠᱚᱣᱟ ᱪᱮ ᱵᱟᱝᱟ ᱛᱟᱵᱚᱱ? ᱱᱚᱜᱼᱚ ᱱᱚᱝᱠᱟ ᱥᱩᱱᱩᱢ ᱵᱤᱧ ᱟᱹᱰᱤ ᱠᱚ ᱵᱮᱥ ᱜᱮᱭᱟ ᱠᱚ ᱢᱮᱱᱟ᱾ ᱟᱨ ᱚᱰᱚᱠᱚᱜ ᱵᱮᱲᱟ ᱨᱮᱞᱮ ᱧᱟᱢ ᱩᱛᱟᱹᱨ ᱠᱮᱫᱟ ᱱᱩᱭ ᱦᱚᱸ᱾ ᱥᱟᱹᱜᱩᱱ ᱜᱮᱭᱟ ᱪᱮ ᱚᱥᱟᱹᱜᱩᱱ ᱜᱮᱭᱟ, ᱚᱱᱟ ᱫᱚ ᱱᱟᱦᱟᱜ ᱚᱠᱛᱚ ᱜᱮ ᱱᱟᱦᱟᱜ ᱞᱟᱹᱭᱟ ᱛᱟᱵᱚᱱ᱾ ᱟᱨ ᱛᱮᱦᱮᱧ ᱫᱚ ᱞᱮᱰᱤᱡᱽ ᱯᱷᱩᱴᱵᱚᱞ ᱴᱤᱢ ᱜᱮᱢ ᱦᱚᱸ ᱢᱮᱱᱟᱜᱼᱟ, ᱚᱱᱟ ᱦᱤᱥᱟᱹᱵ ᱛᱮ ᱱᱚᱝᱠᱟᱱᱟᱜ ᱞᱮᱰᱤᱡᱽ ᱠᱚᱦᱚᱸ ᱠᱚ ᱦᱮᱡ ᱟᱠᱟᱱᱟ᱾ ᱵᱚᱠᱚᱧ, ᱵᱚᱠᱚᱧ, ᱥᱟᱦᱟᱜ ᱢᱮ, ᱩᱱᱤ ᱥᱩᱱᱩᱢ ᱵᱤᱧ ᱚᱱᱛᱮ ᱥᱮᱱᱚᱜ ᱠᱟᱱᱟ, ᱵᱟᱠᱷᱟᱱᱮ ᱜᱮᱨ ᱜᱚᱫ ᱠᱟᱢᱟ᱾ ᱩᱱᱤ ᱟᱹᱰᱤ ᱠᱚᱰᱨᱟ ᱠᱚ ᱵᱤᱥᱟ᱾ ᱤᱧ ᱫᱚ ᱡᱚᱢᱮ ᱞᱮᱠᱟᱱ ᱫᱚᱢᱮ ᱥᱤᱵᱤᱞᱟ᱾ ᱦᱮᱸ? ᱡᱚᱢᱮᱭᱟᱢ? ᱡᱚᱢᱮ ᱢᱮ ᱛᱚᱵᱮ᱾ ᱦᱮᱸ? A few moments later. ᱟᱨ ᱛᱟᱵᱚᱱ ᱱᱤᱛᱚᱜ ᱫᱚ ᱱᱟᱦᱟᱜ ᱧᱤᱫᱟᱹ 12 ᱵᱟᱡᱮ ᱥᱟᱰᱮ ᱠᱟᱱᱟ ᱛᱟᱵᱚᱱ᱾ ᱟᱨ ᱱᱤᱛᱚᱜ ᱫᱚ ᱱᱟᱦᱟᱜ ᱢᱮᱱᱫᱚ ᱟᱜᱟᱢᱯᱩᱨ ᱯᱷᱩᱴᱵᱚᱞ ᱴᱩᱨᱱᱟᱢᱮᱱᱴ ᱨᱤᱱ ᱠᱚᱢᱤᱴᱤ ᱢᱮᱢᱵᱚᱨ ᱠᱚᱲᱟ ᱥᱟᱶ ᱱᱟᱦᱟᱜ ᱢᱤᱱᱟᱹᱧᱟ ᱛᱟᱵᱚᱱ᱾ ᱱᱤᱛᱚᱜ ᱫᱚ ᱱᱟᱦᱟᱜ ᱜᱟᱡᱚᱞ ᱨᱮᱜᱮ ᱱᱟᱦᱟᱜ ᱢᱤᱱᱟᱹᱧᱟ, ᱡᱟᱦᱟᱸ ᱨᱮ ᱟᱞᱮ ᱠᱤᱝᱯᱷᱤᱥᱚᱨ ᱴᱤᱢ ᱵᱟᱥᱟ ᱰᱮᱨᱟ ᱟᱠᱟᱱᱟ ᱞᱮ ᱱᱟᱦᱟᱜ᱾ ᱮᱸᱰᱮ ᱜᱮ ᱱᱟᱦᱟᱜ ᱱᱩᱠᱩ ᱠᱚᱢᱤᱴᱤ ᱢᱮᱢᱵᱚᱨ ᱠᱚᱲᱟ ᱱᱟᱦᱟᱜ ᱡᱚᱛᱚ ᱠᱚ ᱦᱮᱡ ᱟᱠᱟᱱᱟ ᱛᱟᱵᱚᱱ᱾ ᱟᱨ ᱱᱩᱠᱩᱣᱟᱜ ᱤᱫᱤ ᱛᱮᱜᱮ ᱱᱟᱦᱟᱜ ᱱᱚᱣᱟ ᱟᱜᱟᱢᱯᱩᱨ ᱯᱷᱩᱴᱵᱚᱞ ᱴᱩᱨᱱᱟᱢᱮᱱᱴ ᱫᱚ ᱱᱟᱦᱟᱜ ᱞᱮ ᱦᱮᱡ ᱥᱮᱴᱮᱨ ᱟᱠᱟᱱᱟ᱾ ᱱᱩᱠᱩ ᱡᱩᱫᱤ ᱦᱩᱱᱟᱹᱝ ᱡᱩᱫᱤ ᱵᱟᱠᱚ ᱱᱮᱣᱛᱟ ᱠᱮᱫ ᱞᱮᱭᱟ, ᱮᱱᱠᱷᱟᱱ ᱫᱚ ᱱᱟᱦᱟᱜ ᱟᱞᱮ ᱠᱤᱝᱯᱷᱤᱥᱚᱨ ᱴᱤᱢ ᱫᱚ ᱵᱟᱞᱮ ᱥᱮᱴᱮᱨ ᱠᱚᱜᱼᱟ᱾ ᱛᱚ ᱱᱚᱰᱮ ᱥᱮᱴᱮᱨ ᱠᱟᱛᱮ ᱟᱞᱮ ᱢᱟ ᱟᱹᱰᱤ ᱠᱩᱥᱤ ᱞᱮ ᱵᱩᱡᱷᱟᱹᱣ ᱠᱮᱜᱼᱟ ᱠᱤᱝᱯᱷᱤᱥᱚᱨ ᱴᱤᱢ᱾ ᱟᱫᱚ ᱱᱩᱠᱩ ᱠᱚᱢᱤᱴᱤ ᱢᱮᱢᱵᱚᱨ ᱠᱚᱲᱟ ᱦᱚᱸ ᱟᱹᱰᱤ ᱤᱧ ᱯᱟᱦᱴᱟ ᱥᱮᱫ ᱠᱷᱚᱱᱟᱜ ᱟᱹᱰᱤ ᱟᱹᱰᱤ ᱥᱟᱨᱦᱟᱣ ᱤᱧ ᱪᱟᱞ ᱟᱠᱚᱣᱟ᱾ ᱟᱫᱚ ᱱᱚᱝᱠᱟᱱᱟᱜ ᱵᱷᱤᱰᱤᱭᱳ ᱛᱮᱢᱟ ᱩᱱᱟᱹᱜ ᱵᱩᱴᱟᱹ ᱥᱟᱺᱦᱤᱡ ᱵᱟᱯᱮ ᱧᱮᱞᱚᱜ ᱠᱟᱱᱟ, ᱟᱫᱚ ᱵᱮᱠ ᱠᱮᱢᱮᱨᱟ ᱛᱮ ᱱᱟᱦᱟᱜ ᱵᱩᱴᱟᱹ ᱥᱟᱺᱦᱤᱡ ᱠᱤᱪᱷᱩ ᱟᱯᱮᱭᱟᱜ ᱩᱯᱨᱩᱢ ᱠᱚ ᱠᱤᱪᱷᱩ ᱞᱟᱹᱭ ᱧᱚᱜ ᱯᱮ, ᱢᱮᱱᱠᱷᱟᱱ ᱠᱞᱤᱭᱟᱨ ᱫᱷᱟᱨᱟ ᱯᱮ ᱧᱮᱞᱚᱜᱼᱟ ᱱᱟᱦᱟᱜ ᱛᱟᱵᱚᱱ᱾ ᱟᱪᱪᱷᱟ, ᱱᱚᱛᱮ ᱠᱷᱚᱱᱟᱜ ᱤᱧ ᱮᱦᱚᱵᱮᱜᱼᱟ ᱱᱟᱦᱟᱜ᱾ ᱟᱪᱪᱷᱟ, ᱢᱟ ᱛᱟᱵᱚᱱ ᱞᱟᱹᱭ ᱯᱮ ᱟᱯᱮᱭᱟᱜ ᱩᱯᱨᱩᱢ ᱠᱚ ᱠᱤᱪᱷᱤ᱾ ᱦᱟᱭ, ᱤᱧ ᱫᱚ ᱯᱚᱨᱤᱢᱚᱞ ᱢᱟᱨᱰᱤ᱾ ᱟᱪᱪᱷᱟ, ᱟᱪᱪᱷᱟ᱾ ᱦᱟᱭ, ᱤᱧ ᱫᱚ ᱞᱚᱠᱠᱷᱤᱨᱟᱢ ᱦᱮᱢᱵᱨᱚᱢ᱾ ᱟᱪᱪᱷᱟ, ᱴᱷᱤᱠ ᱜᱮᱭᱟ᱾ ᱦᱟᱭ, ᱤᱧ ᱫᱚ ᱵᱤᱱᱚᱭ ᱦᱮᱢᱵᱨᱚᱢ᱾ ᱟᱪᱪᱷᱟ, ᱟᱨ ᱟᱹᱵᱤᱱ ᱫᱚ ᱱᱟᱦᱟᱜ? ᱥᱤᱵᱟᱡᱤ ᱠᱤᱥᱠᱩ᱾ ᱥᱤᱵᱟᱡᱤ ᱠᱤᱥᱠᱩ᱾ ᱟᱨ ᱤᱧ ᱫᱚ ᱥᱚᱱᱤᱨᱟᱢ ᱴᱩᱰᱩ᱾ ᱟᱪᱪᱷᱟ᱾ ᱤᱧ ᱫᱚ ᱵᱤᱱᱚᱭ ᱴᱩᱰᱩ᱾ ᱟᱪᱪᱷᱟ, ᱴᱷᱤᱠ ᱜᱮᱭᱟ᱾ ᱡᱚᱭᱚᱱᱛᱚ ᱢᱩᱨᱢᱩ᱾ ᱟᱹᱞᱤᱧ ᱫᱚ ᱥᱮᱢᱚᱱ ᱢᱩᱨᱢᱩ᱾ ᱟᱪᱪᱷᱟ, ᱟᱨ ᱟᱢ ᱫᱟᱫᱟ? ᱤᱧ ᱫᱚ ᱵᱟᱵᱩᱞᱟᱞ ᱢᱩᱨᱢᱩ᱾ ᱵᱟᱵᱩᱞᱟᱞ ᱢᱩᱨᱢᱩ, ᱟᱪᱪᱷᱟ᱾ ᱯᱨᱚᱯᱷᱮᱥᱚᱨ᱾ ᱟᱪᱪᱷᱟ, ᱟᱪᱪᱷᱟ᱾ ᱟᱨ ᱱᱩᱭ ᱫᱟᱫᱟ ᱦᱚᱲᱟᱜ ᱛᱮᱜᱮ, ᱱᱩᱭ ᱥᱟᱞᱟᱜ ᱜᱮ ᱱᱟᱦᱟᱜ ᱠᱚᱱᱴᱟᱠᱴ ᱫᱚ ᱱᱟᱦᱟᱜ ᱦᱩᱭ ᱞᱮᱱᱟ ᱟᱞᱮᱭᱟᱜ ᱫᱚ, ᱱᱩᱭ ᱵᱟᱵᱩᱞᱟᱞ ᱫᱟᱫᱟ ᱥᱟᱞᱟᱜ ᱜᱮ ᱱᱟᱦᱟᱜ᱾ ᱟᱨ ᱟᱹᱰᱤ ᱟᱹᱰᱤ ᱥᱟᱨᱦᱟᱣ ᱤᱧ ᱪᱟᱞᱟᱭᱟ ᱵᱟᱵᱩᱞᱟᱞ ᱫᱟᱫᱟ᱾ ᱟᱭᱢᱟ ᱥᱟᱨᱦᱟᱣ᱾ ᱟᱨ ᱦᱳᱭ, ᱟᱹᱰᱤ ᱫᱤᱱ, ᱦᱳᱭ, ᱢᱟᱱᱮ ᱠᱚᱱᱴᱤᱱᱤᱭᱩ ᱫᱷᱟᱨᱟ ᱫᱤᱱ ᱫᱷᱟᱨᱟ ᱜᱮ ᱯᱷᱳᱱ ᱛᱮᱞᱤᱧ ᱨᱚᱯᱚᱲᱟ᱾ ᱟᱨ ᱱᱚᱜᱼᱚᱭ ᱱᱟᱦᱟᱜ ᱦᱮᱡ ᱥᱮᱴᱮᱨ ᱠᱟᱛᱮ ᱧᱟᱯᱟᱢ ᱦᱚᱸ ᱦᱩᱭᱱᱟ᱾ ᱦᱟᱭ, ᱤᱧ ᱫᱚ ᱵᱤᱥᱥᱚᱱᱟᱛᱷ ᱢᱟᱨᱰᱤ᱾ ᱟᱪᱪᱷᱟ᱾ ᱡᱚᱦᱟᱨ ᱜᱮ, ᱤᱧ ᱫᱚ ᱥᱩᱵᱷᱚᱡᱤᱛ ᱢᱟᱨᱰᱤ᱾ ᱟᱪᱪᱷᱟ, ᱴᱷᱤᱠ ᱜᱮᱭᱟ᱾ ᱦᱟᱭ, ᱤᱧ ᱫᱚ ᱫᱮᱵᱟᱥᱤᱥ ᱢᱩᱨᱢᱩ᱾ ᱴᱷᱤᱠ ᱜᱮᱭᱟ᱾ ᱟᱨ ᱟᱹᱵᱤᱱ ᱫᱚ ᱱᱟᱦᱟᱜ? ᱟᱹᱞᱤᱧ ᱫᱚ ᱨᱚᱢᱮᱱ ᱢᱟᱨᱰᱤ᱾ ᱟᱪᱪᱷᱟ, ᱴᱷᱤᱠ ᱜᱮᱭᱟ᱾ ᱟᱨ ᱦᱟᱭ, ᱟᱹᱵᱤᱱ? ᱤᱧ ᱫᱚ ᱥᱤᱵᱩ ᱥᱚᱨᱮᱱ᱾ ᱟᱪᱪᱷᱟ, ᱴᱷᱤᱠ ᱜᱮᱭᱟ, ᱢᱟ ᱟᱹᱰᱤ ᱟᱹᱰᱤ ᱥᱟᱨᱦᱟᱣ ᱜᱮ, ᱟᱹᱰᱤ ᱠᱩᱥᱤ ᱞᱮ ᱵᱩᱡᱷᱟᱹᱣ ᱠᱮᱜᱼᱟ᱾ ᱛᱚ ᱪᱮᱫ ᱟᱨᱤᱧ ᱢᱮᱱᱟ, ᱵᱟᱹᱧ ᱠᱷᱮᱞᱟ, ᱚᱱᱟᱜᱮ ᱫᱩᱠᱤᱧ ᱵᱩᱡᱷᱟᱹᱣ ᱠᱮᱜᱼᱟ᱾ ᱟᱫᱚ ᱥᱟᱨᱦᱟᱣᱤᱧ ᱪᱟᱞᱟᱯᱮ ᱨᱮᱦᱚᱸ ᱠᱚᱢᱚᱜᱼᱟ, ᱟᱨ ᱱᱚᱝᱠᱟ ᱜᱮ ᱱᱟᱦᱟᱜ ᱠᱟᱞᱚᱢ ᱦᱚᱸ ᱱᱮᱣᱛᱟ ᱞᱮᱯᱮ, ᱤᱱᱟᱹᱜᱮ ᱤᱧ ᱴᱷᱮᱱ ᱟᱥᱟ ᱨᱤᱠᱩᱭᱮᱥᱴ ᱛᱟᱦᱮᱱ ᱠᱟᱱᱟ᱾ ᱛᱚ ᱴᱷᱤᱠ ᱜᱮᱭᱟ, ᱢᱟ᱾ The next day. बहुत बड़ा नाम फुटबॉल के जगत में, टीम ओनर कार्तिक मारिया। ᱟᱨ ᱱᱚᱛᱮ ᱱᱚᱝᱠᱟ ᱛᱮ ᱦᱤᱡᱩᱜ ᱯᱮ, ᱱᱚᱜᱼᱚᱭ ᱠᱚᱢᱮᱱᱴᱨᱤ ᱵᱚᱠᱥ ᱟᱲᱮ ᱛᱮ᱾ ᱦᱮᱸ, ᱠᱟᱨᱛᱤᱠ ᱢᱟᱨᱤᱭᱟ, ᱠᱟᱨᱛᱤᱠ ᱡᱤ, ᱱᱚᱝᱠᱟ ᱛᱮ᱾ ᱠᱟᱨᱛᱤᱠ ᱢᱟᱨᱤᱭᱟ ᱡᱤ᱾ ᱟᱨ ᱱᱤᱛᱚᱜ ᱫᱚ ᱦᱟᱸᱜ ᱢᱤᱱᱟᱹᱧᱟ ᱛᱟᱵᱚᱱ ᱯᱨᱚᱯᱚᱨ ᱡᱟᱭᱜᱟ ᱫᱚ ᱦᱟᱸᱜ ᱥᱟᱞᱰᱮᱜᱟ, ᱢᱮᱱᱫᱚ ᱦᱟᱸᱜ ᱳᱭᱮᱥᱴ ᱵᱮᱝᱜᱚᱞ ᱵᱤᱨᱵᱷᱩᱢ ᱰᱤᱥᱴᱨᱤᱠᱴ ᱨᱮ ᱦᱟᱸᱜ ᱛᱟᱵᱚᱱ ᱢᱮᱱᱟᱜ ᱞᱮᱭᱟ ᱟᱞᱮ ᱠᱤᱝᱯᱷᱤᱥᱟᱨ ᱴᱤᱢ ᱫᱚ ᱦᱟᱸᱜ᱾ ᱟᱨ ᱴᱟᱭᱤᱢ ᱫᱚ ᱦᱟᱸᱜ ᱱᱤᱛᱚᱜ ᱫᱚ ᱥᱟᱰᱮ ᱠᱟᱱᱟ 5 ᱵᱟᱡᱮ᱾ ᱤᱧ ᱦᱚᱸ ᱢᱤᱫᱴᱟᱝ ᱠᱷᱮᱞ ᱯᱚᱨᱮ ᱜᱮ ᱦᱟᱸᱜ ᱵᱷᱤᱰᱤᱭᱳᱧ ᱵᱮᱱᱟᱣᱮᱫᱼᱟ ᱛᱟᱵᱚᱱ᱾ ᱟᱨ ᱤᱧ ᱢᱟ ᱦᱟᱸᱜ ᱚᱱᱮ ᱚᱱᱠᱟ ᱤᱱᱡᱩᱨᱤ ᱠᱷᱟᱹᱛᱤᱨ ᱛᱮ ᱤᱧ ᱢᱟ ᱵᱟᱹᱧ ᱠᱷᱮᱞ ᱠᱟᱱᱟ ᱛᱟᱵᱚᱱ᱾ ᱟᱫᱚ ᱥᱟᱞᱰᱮᱜᱟ ᱢᱟᱨᱥᱟᱞ ᱠᱞᱚᱵᱽ ᱨᱮ ᱱᱟᱦᱟᱜ ᱱᱤᱛᱚᱜ ᱫᱚ ᱢᱮᱱᱟᱜ ᱞᱮᱭᱟ ᱛᱟᱵᱚᱱ᱾ ᱠᱚᱲᱟ ᱠᱚᱫᱚ ᱵᱷᱤᱛᱟᱹᱨ ᱨᱮ ᱢᱮᱱᱟᱜ ᱠᱚᱣᱟ, ᱢᱟᱱᱮ ᱠᱷᱮᱞ ᱪᱟᱵᱟ ᱠᱟᱛᱮ ᱱᱤᱛᱚᱜ ᱠᱚ ᱨᱮᱥᱴ ᱵᱟᱲᱟ ᱧᱚᱜ ᱟᱠᱟᱫ ᱛᱟᱵᱚᱱ᱾ ᱟᱨ ᱟᱞᱮ ᱫᱚ ᱱᱟᱦᱟᱜ ᱱᱚᱰᱮ ᱥᱟᱞᱜᱟᱰᱟ ᱟᱹᱛᱩ ᱨᱮᱱ ᱠᱚᱲᱟ ᱠᱚᱜᱮ ᱱᱟᱦᱟᱜ ᱠᱚ ᱟᱹᱜᱩ ᱥᱮᱴᱮᱨ ᱟᱠᱟᱫ ᱞᱮᱭᱟ ᱛᱟᱵᱚᱱ ᱱᱚᱣᱟ ᱰᱷᱚᱞᱠᱟᱴᱟ ᱯᱷᱩᱴᱵᱚᱞ ᱴᱩᱨᱱᱟᱢᱮᱱᱴ ᱫᱚ ᱱᱟᱦᱟᱜ᱾ ᱟᱨ ᱱᱚᱰᱮ ᱠᱷᱚᱱᱟᱜ ᱫᱚ ᱱᱟᱦᱟᱜ ᱰᱷᱚᱞᱠᱟᱴᱟ ᱯᱷᱩᱴᱵᱚᱞ ᱴᱩᱨᱱᱟᱢᱮᱱᱴ ᱫᱚ ᱱᱟᱦᱟᱜ 1 ᱠᱤᱞᱳᱢᱤᱴᱟᱨ ᱜᱟᱱ ᱦᱩᱭᱩᱜ ᱠᱟᱱᱟ ᱛᱟᱵᱚᱱ᱾ ᱟᱫᱚ ᱮᱸᱰᱮ ᱜᱮ ᱱᱟᱦᱟᱜ ᱞᱮ ᱠᱷᱮᱞ ᱠᱮᱜᱼᱟ, ᱢᱤᱫ ᱫᱷᱟᱣ ᱢᱟ ᱱᱟᱦᱟᱜ ᱞᱮ ᱠᱷᱮᱞ ᱠᱮᱜᱼᱟ, ᱠᱷᱮᱞ ᱠᱟᱛᱮ ᱱᱤᱛᱚᱜ ᱱᱟᱦᱟᱜ ᱨᱮᱥᱴ ᱵᱟᱲᱟ ᱵᱟᱠᱷᱨᱟ ᱫᱚ ᱱᱚᱣᱟ ᱨᱩᱢ ᱱᱟᱦᱟᱜ ᱠᱚ ᱮᱢ ᱟᱠᱟᱫ ᱞᱮᱭᱟ᱾ ᱟᱫᱚ ᱱᱚᱰᱮ ᱠᱷᱚᱱᱟᱜ ᱜᱮ ᱥᱟᱯᱲᱟᱣ ᱵᱟᱲᱟ ᱠᱟᱛᱮ ᱫᱚ ᱦᱟᱱᱟ ᱢᱚᱭᱫᱟᱱ ᱫᱚᱞᱮ ᱥᱮᱱᱚᱜ ᱠᱟᱱᱟ᱾ ᱟᱫᱚ ᱱᱮᱠᱥᱴ ᱢᱮᱪ ᱫᱚ ᱱᱟᱦᱟᱜ ᱯᱟᱠᱷᱟᱯᱟᱠᱷᱤ 6-7 ᱵᱟᱡᱮ ᱱᱟᱦᱟᱜ ᱦᱩᱭᱩᱜᱼᱟ ᱛᱟᱵᱚᱱ, ᱪᱮᱫᱟᱜ ᱥᱮ ᱱᱟᱭᱤᱴ ᱦᱚᱸ ᱱᱟᱦᱟᱜ ᱚᱱᱮ ᱰᱮ ᱱᱟᱭᱤᱴ ᱠᱷᱮᱞ ᱦᱚᱸ ᱱᱟᱦᱟᱜ ᱱᱚᱰᱮ ᱫᱚ ᱦᱩᱭᱩᱜ ᱠᱟᱱᱟ ᱛᱟᱵᱚᱱ, ᱞᱟᱭᱤᱴ ᱠᱚ ᱯᱷᱤᱴᱤᱝ ᱵᱟᱲᱟ ᱠᱟᱛᱮ ᱱᱟᱦᱟᱜ᱾ ᱟᱨ ᱴᱟᱭᱤᱢ ᱠᱚᱫᱚ ᱯᱩᱨᱟᱹ ᱥᱟᱯᱷᱤᱥᱮᱱᱴ ᱟᱨ ᱚᱨᱜᱟᱱᱟᱭᱤᱡᱽ, ᱱᱚᱰᱮ ᱟᱹᱰᱤ ᱠᱩᱥᱤᱧ ᱵᱩᱡᱷᱟᱹᱣ ᱠᱮᱫᱼᱟ ᱱᱚᱰᱮ ᱦᱮᱡ ᱠᱟᱛᱮ᱾ ᱟᱫᱚ ᱫᱩᱠ ᱢᱟ ᱛᱟᱵᱚᱱ ᱤᱧ ᱢᱟ ᱚᱱᱟ ᱵᱟᱹᱧ ᱠᱷᱮᱞ ᱫᱟᱲᱮᱭᱟᱜ ᱠᱟᱱᱟ ᱤᱱᱡᱩᱨᱤ ᱠᱷᱟᱹᱛᱤᱨ ᱛᱮ, ᱚᱱᱟ ᱛᱮᱜᱮ ᱫᱩᱠᱤᱧ ᱵᱩᱡᱷᱟᱹᱣᱮᱫᱼᱟ᱾ ᱟᱫᱚ ᱥᱟᱯᱲᱟᱣ ᱵᱟᱲᱟ ᱠᱟᱛᱮ ᱢᱟᱨᱟᱝ ᱦᱚᱲᱟᱜ ᱠᱟᱛᱷᱟ ᱠᱚ ᱟᱸᱡᱚᱢ ᱦᱩᱭᱩᱜ ᱠᱟᱱᱟ, ᱟᱫᱚ ᱥᱟᱯᱲᱟᱣ ᱵᱟᱲᱟ ᱠᱟᱛᱮ ᱜᱚᱰᱟ ᱠᱚᱜᱮᱧ ᱵᱚᱞᱚ ᱟᱠᱟᱱᱟ ᱛᱟᱵᱚᱱ᱾ ᱟᱨ ᱦᱚᱞᱟ ᱢᱟ ᱱᱟᱦᱟᱜ ᱚᱱᱮ ᱚᱱᱠᱟ ᱱᱟᱦᱟᱜ ᱟᱜᱟᱢᱯᱩᱨ ᱨᱮ ᱢᱟᱞᱮ ᱦᱮᱨᱟᱭᱮᱱᱟ ᱛᱟᱵᱚᱱ ᱥᱮᱢᱤ ᱯᱷᱟᱭᱱᱟᱞ ᱨᱮ, ᱟᱨ ᱥᱮᱢᱤ ᱯᱷᱟᱭᱱᱟᱞ ᱨᱮ ᱠᱷᱮᱞ ᱠᱟᱛᱮ ᱱᱟᱦᱟᱜ ᱱᱚᱰᱮ ᱦᱚᱸᱞᱮ ᱠᱷᱮᱞ ᱛᱚᱨᱟᱭᱮᱫ᱾ ᱛᱮᱦᱮᱧᱟᱜ ᱢᱮᱪ ᱪᱮᱫ ᱞᱮᱠᱟᱜ ᱠᱟᱱᱟ, ᱱᱮᱠᱥᱴ ᱢᱮᱪ ᱢᱟᱱᱮ ᱥᱮᱠᱮᱱᱰ ᱨᱟᱣᱩᱱᱰ ᱢᱮᱪ ᱱᱟᱦᱟᱜ, ᱥᱮᱠᱮᱱᱰ ᱨᱟᱣᱩᱱᱰ ᱢᱮᱪ ᱞᱮ ᱫᱟᱲᱮᱭᱟᱜ ᱠᱷᱟᱱ ᱫᱚ ᱱᱟᱦᱟᱜ ᱰᱟᱭᱨᱮᱠᱴ ᱥᱮᱢᱤ ᱯᱷᱟᱭᱱᱟᱞ ᱱᱟᱦᱟᱜ ᱞᱮ ᱮᱱᱮᱡᱼᱟ ᱜᱟᱯᱟ, ᱟᱨ ᱜᱟᱯᱟ ᱜᱮ ᱱᱟᱦᱟᱜ ᱯᱷᱟᱭᱱᱟᱞ ᱢᱟᱦᱟ ᱫᱤᱱ ᱫᱚ ᱛᱟᱵᱚᱱ᱾ ᱟᱫᱚ ᱵᱮᱝᱜᱚᱞ ᱫᱤᱥᱚᱢ ᱠᱷᱚᱱᱟᱜ ᱜᱮ ᱱᱟᱦᱟᱜ ᱚᱲᱟᱜ ᱵᱟᱞᱮ ᱥᱮᱱ ᱫᱟᱲᱮᱭᱟᱜ ᱠᱟᱱᱟ᱾ ᱟᱫᱚ ᱧᱮᱞᱟᱵᱚ ᱱᱮᱠᱥᱴ ᱢᱮᱪ ᱜᱮ ᱱᱟᱦᱟᱜ ᱪᱮᱫ ᱞᱮᱠᱟᱜ ᱠᱟᱱᱟ᱾ ᱟᱨ ᱠᱚᱲᱟ ᱠᱚᱦᱚᱸ ᱠᱤᱪᱷᱩ ᱱᱟᱣᱟ ᱠᱚᱲᱟ ᱠᱚ ᱮᱰ ᱧᱚᱜ ᱠᱟᱱᱟ ᱛᱮᱦᱮᱧᱟᱜ ᱴᱤᱢ ᱨᱮ, ᱟᱫᱚ ᱩᱱᱠᱩ ᱠᱚ ᱱᱟᱦᱟᱜ ᱤᱧ ᱩᱫᱩᱜ ᱥᱚᱫᱚᱨ ᱧᱚᱜ ᱟᱯᱮᱭᱟ᱾ ᱟᱨ ᱱᱩᱠᱩ ᱱᱟᱦᱟᱜ ᱥᱟᱞᱰᱮᱜᱟ ᱠᱞᱚᱵᱽ ᱠᱚᱲᱟ ᱠᱟᱱᱟ ᱠᱚ, ᱱᱩᱠᱩᱣᱟᱜ ᱛᱷᱨᱩ ᱛᱮᱜᱮ ᱱᱟᱦᱟᱜ ᱱᱚᱰᱮ ᱞᱮ ᱥᱮᱴᱮᱨ ᱟᱠᱟᱱᱟ᱾ ᱟᱨ ᱢᱮᱱᱮᱡᱟᱨ ᱫᱚ ᱱᱟᱦᱟᱜ ᱟᱹᱣᱨᱤ ᱦᱤᱡᱩᱜᱼᱟ ᱛᱟᱵᱚᱱ᱾ ᱪᱮᱫ ᱞᱮᱠᱟ, ᱱᱟᱯᱟᱭ ᱵᱟᱲᱟ ᱜᱮᱛᱚ? ᱢᱚᱡᱽ ᱜᱮ᱾ ᱟᱨ ᱠᱚᱲᱟ ᱠᱚ ᱛᱮᱦᱮᱧᱟᱜ ᱮᱱᱮᱡ ᱛᱮ ᱯᱩᱨᱟᱹᱯᱩᱨᱤ ᱠᱚ ᱞᱟᱸᱜᱟ ᱩᱛᱟᱹᱨ ᱟᱠᱟᱱᱟ ᱛᱟᱵᱚᱱ, ᱱᱤᱛᱚᱜ ᱯᱩᱨᱟᱹᱯᱩᱨᱤ ᱨᱮᱥᱴ ᱨᱮ ᱢᱮᱱᱟᱜ ᱠᱚᱣᱟ᱾ ᱟᱨ ᱱᱮᱛᱟᱨ ᱫᱚ ᱱᱟᱭᱡᱮᱨᱤᱭᱟᱱ ᱯᱞᱮᱭᱟᱨ ᱢᱮᱱᱟᱜ ᱠᱚᱣᱟ᱾ Bro, who are you? आप कहाँ से हो? हिंदी बात जानते हो कि नहीं? हिंदी? हिंदी बात? नो हिंदी। अच्छा, ठीक है, thank you. Who are you name? Sanji, Sanji. सांगी? ठीक है। No, in German playing here, academy. Bro, आपका name? Who are you name? Joseph, Joseph. Joseph. और आपका? Yeah, come on, playing here now. ᱟᱪᱪᱷᱟ, ᱴᱷᱤᱠ ᱦᱮ, thank you. ᱟᱨ ᱦᱤᱱᱫᱤ ᱨᱚᱲ ᱠᱚᱢᱟ ᱵᱟᱝ, ᱤᱝᱞᱤᱥ ᱨᱚᱲ ᱠᱚᱢᱟ ᱵᱟᱹᱧ ᱵᱟᱲᱟᱭᱟ, ᱟᱫᱚ ᱦᱮᱸ? ᱵᱚᱠᱚᱧ ᱱᱮᱛᱟᱨ ᱢᱮᱱᱟᱭᱟ ᱵᱟᱰᱨᱩᱥ ᱵᱚᱠᱚᱧ, ᱱᱮᱛᱟᱨ ᱢᱮᱱᱟᱭᱟ ᱜᱩᱢᱫᱤ᱾ ᱟᱨ ᱵᱚᱠᱚᱧ ᱫᱚ ᱛᱮᱦᱮᱧ ᱫᱚ ᱪᱩᱱᱟ ᱞᱟᱭᱤᱱ ᱨᱮ ᱯᱩᱨᱟᱹ ᱠᱮᱴᱮᱡ ᱞᱟᱭ ᱛᱟᱦᱮᱸᱫ᱾ ᱦᱮᱸ, ᱥᱮᱢ ᱜᱮᱭᱟ ᱞᱟᱝ᱾ ᱦᱟᱭᱮᱥᱴ ᱠᱚ ᱞᱟᱝ᱾ ᱟᱨ ᱢᱤᱫᱴᱟᱝ ᱱᱟᱭᱡᱮᱨᱤᱭᱟᱱ ᱯᱞᱮᱭᱟᱨ ᱫᱚ ᱚᱠᱟᱭᱮᱱᱟᱭ? ᱚ, ᱵᱟᱹᱪᱩᱜᱼᱟ᱾ ᱠᱚᱲᱟ ᱠᱚᱠᱚ ᱟᱨᱟᱢ ᱵᱟᱲᱟ ᱟᱠᱟᱫ ᱛᱟᱵᱚᱱᱟ ᱚᱱᱠᱟ᱾ ᱚ, ᱨᱟᱡᱟ ᱫᱟ, ᱟᱨ ᱪᱮᱫ ᱞᱮᱠᱟ? ᱦᱮᱸ? ᱴᱷᱤᱠ ᱜᱮᱭᱟ᱾ ᱪᱮᱫ ᱵᱚᱠᱚᱧ? ᱪᱮᱫ ᱵᱚᱠᱚᱧ? ᱪᱮᱫ ᱞᱟᱹᱜᱤᱫ ᱵᱟᱹᱧ ᱠᱷᱮᱞ ᱠᱟᱱᱟ? ᱤᱱᱡᱩᱨᱤ ᱠᱷᱟᱹᱛᱤᱨ ᱛᱮ᱾ ᱟᱨ ᱛᱮᱦᱮᱧ ᱢᱟ ᱤᱭᱟᱹ ᱚᱠᱟᱨᱮᱢ ᱤᱱᱡᱩᱨᱤ ᱠᱟᱱᱟ? ᱡᱟᱸᱜᱟ ᱨᱮᱜᱮ᱾ ᱵᱚᱦᱚᱜ ᱨᱮ? ᱛᱮᱦᱮᱧ, ᱪᱮᱫ ᱤᱧ ᱢᱮᱱᱟ, ᱨᱚᱧᱡᱤᱛ ᱵᱚᱠᱚᱧ ᱢᱤᱫᱴᱟᱝ ᱜᱳᱞ ᱠᱮᱜᱼᱟ, ᱯᱩᱨᱟᱹ ᱥᱟᱱᱫᱟᱨ ᱜᱳᱞ᱾ ᱵᱚᱠᱚᱧ, ᱪᱮᱫ ᱞᱮᱠᱟᱢ ᱵᱩᱡᱷᱟᱹᱣ ᱠᱮᱜᱼᱟ ᱜᱳᱞ ᱠᱟᱛᱮᱫ? ᱟᱹᱰᱤ ᱨᱟᱹᱥᱠᱟᱹ᱾ ᱯᱩᱨᱟᱹ ᱨᱟᱹᱥᱠᱟᱹ ᱛᱚ? ᱫᱷᱤᱱᱟᱹᱝ ᱛᱚᱵᱮ ᱟᱢᱟᱜ ᱜᱳᱞ ᱛᱮ ᱱᱟᱦᱟᱜ ᱢᱚᱴᱚᱱ ᱜᱮ ᱱᱟᱦᱟᱜ ᱧᱟᱢᱚᱜ ᱡᱟᱧ ᱵᱩᱡᱷᱟᱹᱣᱮᱫᱼᱟ᱾ ᱟᱫᱚ ᱟᱨ ᱛᱟᱵᱚᱱ 23 ᱛᱟᱹᱨᱤᱠᱷ ᱠᱷᱚᱱᱟᱜ ᱛᱮᱦᱮᱧ 27 ᱛᱟᱹᱨᱤᱠᱷ ᱩᱛᱟᱹᱨ ᱵᱷᱤᱰᱤᱭᱳᱧ ᱵᱮᱱᱟᱣᱮᱫᱼᱟ᱾ ᱟᱨ ᱵᱮᱝᱜᱚᱞ ᱫᱤᱥᱚᱢ ᱠᱷᱚᱱᱟᱜ ᱫᱚ ᱱᱟᱦᱟᱜ 25 ᱛᱟᱹᱨᱤᱠᱷ ᱦᱟᱛᱟ ᱫᱚ ᱱᱟᱦᱟᱜ ᱞᱮ ᱥᱮᱴᱮᱨ ᱮᱱᱟ ᱛᱟᱵᱚᱱ᱾ ᱟᱫᱚ ᱦᱟᱛᱟ ᱥᱮᱴᱮᱨ ᱠᱟᱛᱮᱫ ᱛᱟᱵᱚᱱ ᱯᱩᱨᱟᱹ ᱫᱩᱨᱵᱚᱞ ᱜᱤᱧ ᱵᱩᱡᱷᱟᱹᱣ ᱠᱮᱫᱟ, ᱩᱱᱟᱹᱜ ᱥᱟᱺᱜᱤᱧ ᱴᱨᱟᱵᱷᱮᱞᱤᱝ ᱫᱚ ᱛᱟᱵᱚᱱ ᱧᱤᱫᱟᱹ ᱩᱸᱫᱤ ᱠᱚᱛᱮ᱾ ᱚᱱᱟ ᱦᱤᱥᱟᱹᱵ ᱛᱮ ᱵᱷᱤᱰᱤᱭᱳ ᱵᱮᱱᱟᱣ ᱨᱮᱱᱟᱜ ᱤᱱᱴᱟᱨᱮᱥᱴ ᱜᱮ ᱵᱟᱝ ᱦᱮᱡ ᱞᱮᱱ ᱛᱮ ᱛᱮᱦᱮᱧ 27 ᱛᱟᱹᱨᱤᱠᱷ ᱩᱛᱟᱹᱨ ᱵᱷᱤᱰᱤᱭᱳᱧ ᱵᱮᱱᱟᱣᱮᱫᱼᱟ᱾ ᱟᱫᱚ ᱚᱱᱮ ᱚᱱᱠᱟ ᱵᱮᱝᱜᱚᱞ ᱫᱤᱥᱚᱢ ᱢᱟ ᱥᱮᱱ ᱦᱩᱭ ᱞᱮᱱᱟ, ᱟᱹᱰᱤ ᱠᱩᱥᱤ ᱨᱟᱹᱥᱠᱟᱹ ᱨᱚᱢᱚᱡᱽ ᱜᱚᱨᱚᱡᱽ ᱫᱩᱞᱟᱹᱲ ᱯᱩᱨᱟᱹ ᱜᱮᱠᱚ ᱪᱟᱞᱟᱜ ᱞᱮᱭᱟ, ᱟᱹᱰᱤ ᱠᱩᱥᱤᱧ ᱵᱩᱡᱷᱟᱹᱣᱮᱫᱼᱟ᱾ ᱟᱨᱦᱚᱸ ᱠᱚ ᱱᱮᱣᱛᱟ ᱞᱮᱠᱷᱟᱱ ᱟᱨᱦᱚᱸ ᱥᱮᱱ ᱦᱩᱭᱩᱜ ᱜᱮᱭᱟ ᱛᱟᱵᱚᱱ, ᱩᱭᱦᱟᱹᱨ ᱦᱤᱡᱩᱜ ᱠᱟᱱ ᱜᱮᱭᱟ ᱱᱤᱛᱚᱜ ᱵᱮᱝᱜᱚᱞ ᱫᱤᱥᱚᱢ᱾ ᱟᱫᱚ ᱚᱱᱮ ᱚᱱᱠᱟ ᱱᱟᱦᱟᱜ ᱵᱞᱚᱜ ᱢᱟᱫᱽᱫᱷᱚᱢ ᱛᱮ ᱱᱟᱦᱟᱜ ᱠᱤᱪᱷᱩ ᱢᱟᱧ ᱫᱮᱠᱷᱟᱣ ᱥᱚᱫᱚᱨᱟᱫ ᱯᱮ ᱜᱮᱭᱟ᱾ ᱟᱫᱚ ᱱᱚᱜᱼᱚ ᱱᱚᱝᱠᱟ ᱛᱟᱵᱚᱱ ᱟᱹᱰᱤ ᱞᱮᱴ ᱨᱮ ᱵᱷᱤᱰᱤᱭᱳ ᱠᱚᱢᱟᱧ ᱟᱯᱞᱳᱰᱮᱜᱼᱟ, ᱟᱨ ᱪᱮᱫ ᱤᱧ ᱢᱮᱱᱟ, ᱱᱚᱜᱼᱚ ᱱᱚᱝᱠᱟ ᱦᱚᱭ ᱡᱤᱣᱤ ᱦᱟᱥᱟ ᱦᱚᱲᱢᱚ ᱛᱤᱱᱟᱹᱜ ᱪᱮᱫ ᱪᱤᱠᱟᱹᱜᱼᱟ ᱱᱤᱡᱮ ᱦᱚᱸ ᱵᱟᱢ ᱴᱷᱤᱠᱟᱹ ᱜᱚᱫ ᱫᱟᱲᱮᱭᱟᱜᱼᱟ᱾ ᱟᱫᱚ ᱚᱱᱮ ᱚᱱᱠᱟ ᱱᱟᱦᱟᱜ ᱛᱟᱵᱚᱱ, ᱟᱨ ᱪᱮᱫ ᱤᱧ ᱢᱮᱱᱟ, ᱟᱫᱚ ᱡᱟᱹᱥᱛᱤ ᱦᱚᱸ ᱵᱷᱤᱰᱤᱭᱳ ᱵᱟᱹᱧ ᱞᱚᱢᱵᱟᱧ ᱢᱮᱱᱮᱜᱼᱟ᱾ ᱟᱨ ᱢᱮᱪ ᱵᱟᱨᱮ ᱠᱚᱢᱟ ᱱᱟᱦᱟᱜ ᱵᱮᱝᱜᱚᱞ ᱫᱤᱥᱚᱢ ᱥᱮᱱ ᱠᱟᱛᱮ ᱪᱮᱫ ᱞᱮᱠᱟ ᱢᱮᱪ ᱠᱚ ᱪᱤᱠᱟᱹ ᱟᱠᱟᱱᱟ, ᱚᱱᱟ ᱠᱚᱢᱟ ᱱᱟᱦᱟᱜ ᱥᱳᱥᱟᱞ ᱢᱤᱰᱤᱭᱟ ᱢᱟᱫᱽᱫᱷᱚᱢ ᱛᱮᱯᱮ ᱵᱟᱲᱟᱭ ᱪᱟᱵᱟ ᱠᱟᱜᱼᱟ᱾ ᱟᱫᱚ ᱱᱚᱣᱟ ᱵᱞᱚᱜ ᱨᱮᱫᱚ ᱵᱟᱹᱧ ᱞᱟᱹᱭᱮᱫ, ᱪᱮᱫᱟᱜ ᱥᱮ ᱟᱹᱰᱤ ᱞᱮᱴ ᱨᱮ ᱱᱚᱣᱟ ᱫᱚ ᱱᱤᱛᱚᱜ ᱫᱚ ᱱᱟᱦᱟᱜ ᱤᱧ ᱵᱮᱱᱟᱣᱮᱫᱼᱟ ᱛᱟᱵᱚᱱ᱾ ᱛᱮᱦᱮᱧ 27 ᱛᱟᱹᱨᱤᱠᱷ ᱠᱟᱱᱟ, ᱱᱤᱛᱚᱜ ᱦᱟᱛᱟ ᱨᱮᱜᱮ ᱢᱤᱱᱟᱹᱧᱟ ᱟᱨ ᱜᱟᱯᱟ ᱥᱮᱫ ᱱᱟᱦᱟᱜ ᱚᱲᱟᱜ ᱫᱚᱧ ᱥᱮᱱᱚᱜᱼᱟ ᱱᱟᱦᱟᱜ ᱛᱟᱵᱚᱱ ᱱᱟᱦᱟᱜ, ᱪᱮᱫᱟᱜ ᱥᱮ ᱟᱹᱰᱤ ᱫᱤᱱ ᱱᱚᱛᱮ ᱨᱮᱜᱮᱧ ᱛᱟᱦᱮᱸ ᱜᱚᱫ ᱮᱱᱟ ᱱᱚᱝᱠᱟ ᱦᱚᱲᱢᱚ ᱴᱷᱤᱠ ᱵᱟᱝ ᱛᱮ ᱱᱟᱦᱟᱜ᱾ ᱟᱫᱚ ᱚᱲᱟᱜ ᱥᱮᱱ ᱠᱟᱛᱮ ᱦᱚᱸ ᱪᱮᱫ ᱤᱧ ᱪᱤᱠᱟᱹᱧ ᱢᱮᱱᱟ, ᱚᱱᱟ ᱦᱤᱥᱟᱹᱵ ᱛᱮᱜᱮ ᱱᱟᱦᱟᱜ ᱱᱚᱛᱮ ᱨᱮᱜᱮ ᱛᱟᱦᱮᱸ ᱦᱩᱭ ᱟᱠᱟᱱᱟ᱾ ᱟᱫᱚ ᱜᱟᱯᱟ ᱠᱚᱛᱮ ᱫᱚ ᱱᱟᱦᱟᱜ ᱩᱴᱷᱟᱹᱣᱟ᱾ ᱟᱫᱚ ᱚᱱᱮ ᱚᱱᱠᱟ ᱛᱟᱵᱚᱱ ᱵᱮᱝᱜᱚᱞ ᱫᱤᱥᱚᱢ ᱥᱮᱱ ᱠᱟᱛᱮ ᱟᱹᱰᱤ ᱠᱩᱥᱤ ᱨᱟᱹᱥᱠᱟᱹ ᱨᱚᱢᱚᱡᱽ ᱜᱮ ᱵᱩᱡᱷᱟᱹᱣ ᱮᱱᱟ ᱟᱨ ᱠᱩᱥᱤᱧ ᱵᱩᱡᱷᱟᱹᱣ ᱠᱮᱜᱼᱟ᱾ ᱟᱨ ᱪᱮᱫ ᱤᱧ ᱢᱮᱱᱟ, ᱱᱚᱝᱠᱟ ᱜᱮ ᱟᱨᱦᱚᱸ ᱱᱮᱣᱛᱟ ᱜᱤᱨᱟᱹ ᱱᱟᱦᱟᱜ ᱧᱟᱢ ᱦᱩᱭᱩᱜ ᱠᱷᱟᱱ ᱱᱤᱦᱟᱹᱛᱤ ᱥᱮᱱ ᱦᱩᱭᱩᱜᱼᱟ᱾ ᱛᱚ ᱟᱹᱰᱤ ᱠᱩᱥᱤ, ᱟᱹᱰᱤ ᱠᱩᱥᱤ, ᱟᱹᱰᱤ ᱠᱩᱥᱤ᱾ ᱟᱫᱚ ᱴᱷᱤᱠ ᱜᱮᱭᱟ, ᱢᱟ ᱛᱮᱦᱮᱧᱟᱜ ᱵᱷᱤᱰᱤᱭᱳ ᱫᱚ ᱡᱟᱹᱥᱛᱤ ᱵᱟᱝ ᱞᱚᱢᱵᱟ ᱠᱟᱛᱮ ᱞᱚᱜᱚᱱ ᱫᱷᱟᱨᱟᱧ ᱢᱩᱪᱟᱹᱫ ᱠᱟᱜ ᱠᱟᱱᱟ᱾ ᱟᱨ ᱢᱩᱪᱟᱹᱫ ᱨᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾